ᱟᱦᱢᱫᱟᱵᱟᱫᱽ ᱯᱞᱮᱱ ᱠᱨᱮᱥ, ᱟᱹᱰᱤ ᱞᱟᱹᱴᱩ ᱜᱷᱚᱴᱱᱟ ᱧᱮᱞ ᱧᱟᱢᱚᱜ᱾ ᱮᱦᱚᱵ ᱨᱤᱥᱟᱨᱪ ᱚᱱᱩᱥᱟᱨ ᱛᱮ ᱟᱜᱟᱨ ᱟᱢ ᱱᱤᱭᱟᱹ ᱯᱷᱳᱴᱳ ᱯᱩᱨᱟᱹ ᱜᱚᱨ ᱛᱮᱢ ᱧᱮᱞ ᱞᱮᱠᱷᱟᱱ ᱟᱹᱰᱤ ᱡᱟᱹᱥᱛᱤ ᱟᱱᱤᱭᱩᱡᱩᱣᱟᱞ ᱡᱤᱱᱤᱥᱮᱢ ᱱᱳᱴᱤᱥᱟ᱾ ᱯᱞᱮᱱ ᱨᱮᱭᱟᱜ ᱣᱤᱝᱥ ᱨᱤᱴᱨᱮᱠᱴᱤᱵᱷ ᱜᱮᱭᱟ, ᱭᱟᱱᱤ ᱠᱤ ᱥᱴᱨᱮᱴ ᱜᱮᱭᱟ᱾ ᱱᱟᱢᱵᱟᱨ 2, ᱱᱤᱭᱟᱹ ᱯᱞᱮᱱ ᱨᱮᱭᱟᱜ ᱣᱤᱞᱥ ᱭᱟᱱᱤ ᱠᱤ ᱞᱮᱱᱰᱤᱝ ᱜᱤᱭᱟᱨ ᱵᱷᱤᱛᱨᱤ ᱥᱮᱫ ᱵᱟᱝ ᱵᱚᱞᱚ ᱞᱮᱱᱟ᱾ ᱱᱟᱢᱵᱟᱨ 3, ᱱᱤᱭᱟᱹ ᱞᱮᱱᱰᱤᱝ ᱜᱤᱭᱟᱨ ᱨᱮᱭᱟᱜ ᱱᱳᱡᱽ ᱟᱯᱣᱟᱨᱰ ᱯᱷᱮᱥᱤᱝ ᱜᱮᱭᱟ, ᱡᱟᱦᱟᱸ ᱫᱚ ᱯᱞᱮᱱ ᱟᱹᱰᱤ ᱡᱟᱹᱥᱛᱤ ᱴᱮᱠ ᱚᱯᱷ ᱨᱮᱭᱟᱜ ᱮ ᱠᱳᱥᱤᱥ ᱮᱫᱟ᱾ ᱱᱤᱭᱟᱹ ᱠᱚᱱᱯᱷᱤᱜᱟᱨᱮᱥᱚᱱ ᱦᱤᱥᱟᱹᱵ ᱛᱮ ᱡᱩᱫᱤᱢ ᱧᱮᱞ ᱞᱮᱠᱷᱟᱱ ᱯᱞᱮᱱ ᱞᱮᱱᱰᱤᱝ ᱨᱮᱭᱟᱜ ᱴᱮᱠ ᱚᱯᱷ ᱨᱮᱭᱟᱜ ᱟᱹᱰᱤ ᱡᱟᱹᱥᱛᱤ ᱵᱟᱱᱟᱨ ᱜᱮ ᱠᱳᱥᱤᱥ ᱫᱟᱭ᱾ ᱧᱮᱞ ᱢᱮ, ᱱᱚᱨᱢᱟᱞᱤ ᱥᱟᱭᱮᱫ ᱟᱢ ᱦᱚᱸ ᱯᱟᱥᱮᱡ ᱮᱢ ᱧᱮᱞ ᱟᱠᱟᱫ ᱜᱮᱭᱟ, ᱡᱟᱦᱟᱸᱭ ᱠᱚ ᱡᱩᱫᱤ ᱯᱞᱮᱱ ᱨᱮ ᱯᱮ ᱥᱟᱯᱷᱟᱨ ᱠᱟᱫᱟ ᱟᱨ ᱡᱟᱦᱟᱸᱭ ᱣᱤᱝ ᱥᱟᱭᱤᱰ ᱨᱮ ᱡᱟᱭᱜᱟ ᱯᱮ ᱧᱟᱢ ᱠᱟᱫᱟ ᱥᱮ ᱥᱤᱴ ᱯᱮ ᱧᱟᱢ ᱠᱟᱫᱟ, ᱛᱚ ᱩᱱᱠᱩ ᱠᱚᱫᱚ ᱠᱟᱹᱦᱤ ᱱᱟ ᱠᱟᱹᱦᱤ ᱥᱟᱭᱮᱫ ᱠᱚ ᱧᱮᱞ ᱟᱠᱟᱫ ᱜᱮᱭᱟ ᱯᱟᱥᱮᱡ᱾ ᱡᱚᱠᱷᱚᱱ ᱦᱟᱣᱟᱭ ᱡᱟᱦᱟᱡᱽ ᱪᱮᱛᱟᱱ ᱥᱮᱫ ᱩᱰᱟᱹᱜᱼᱟ, ᱩᱱ ᱥᱚᱢᱚᱭ ᱚᱱᱟ ᱥᱟᱭᱤᱰ ᱨᱮᱭᱟᱜ ᱣᱤᱝᱥ ᱩᱰᱩᱠᱚᱜ ᱛᱟᱦᱮᱱᱟ, ᱡᱟᱦᱟᱸ ᱫᱚ ᱱᱤᱭᱟᱹ ᱠᱟᱱᱟ ᱯᱞᱮᱱ ᱣᱤᱝᱥ ᱨᱮᱭᱟᱜ ᱥᱴᱮᱯ ᱟᱨ ᱱᱤᱭᱟᱹ ᱫᱚᱠᱚ ᱢᱮᱛᱟᱜ ᱠᱟᱱᱟ ᱯᱷᱞᱮᱯ᱾ ᱱᱤᱭᱟᱹ ᱵᱟᱱᱟᱨ ᱴᱮᱠ ᱚᱯᱷ ᱵᱟᱫ 10 ᱠᱷᱚᱱ 15 ᱰᱤᱜᱽᱨᱤ ᱨᱮᱭᱟᱜ ᱡᱟᱭᱜᱟ ᱵᱮᱱᱟᱣ ᱠᱟᱛᱮ ᱢᱤᱫᱴᱮᱱ ᱮᱝᱜᱮᱞ ᱮ ᱠᱨᱤᱭᱮᱴ ᱛᱟᱦᱮᱱᱟ, ᱡᱟᱦᱟᱸ ᱫᱚ ᱯᱞᱮᱱ ᱪᱮᱛᱟᱱ ᱥᱮᱫ ᱩᱰᱟᱹᱜ ᱨᱮᱭᱟᱜ ᱟᱹᱰᱤ ᱡᱟᱹᱥᱛᱤ ᱫᱟᱲᱮ ᱮᱢᱟᱣᱟᱭ᱾ ᱢᱮᱱᱠᱷᱟᱱ ᱡᱟᱦᱟᱸ ᱯᱷᱳᱴᱳᱡᱽ ᱨᱮᱵᱚᱱ ᱧᱮᱞ ᱠᱮᱫ, ᱚᱱᱟᱨᱮ ᱚᱠᱟ ᱱᱟᱠᱷᱟ ᱨᱮᱭᱟᱜ ᱜᱮ ᱯᱞᱮᱱ ᱨᱮᱭᱟᱜ ᱣᱤᱝᱥ ᱵᱟᱝ ᱩᱰᱩᱠᱚᱜ ᱠᱟᱱᱟ᱾ ᱱᱤᱭᱟᱹ ᱢᱟᱛᱚ ᱦᱮᱸ ᱜᱮ, ᱢᱮᱱᱠᱷᱟᱱ ᱞᱮᱱᱰᱤᱝ ᱜᱤᱭᱟᱨ ᱡᱟᱦᱟᱸ ᱢᱮᱱᱟᱜᱼᱟ, ᱚᱱᱟ ᱦᱚᱸ ᱵᱷᱤᱛᱨᱤ ᱥᱮᱫ ᱵᱟᱝ ᱵᱚᱞᱚᱱ ᱠᱟᱱᱟ᱾ ᱯᱷᱳᱴᱳ ᱨᱮ ᱩᱱᱟᱹᱜ ᱠᱞᱤᱭᱟᱨ ᱛᱮ ᱵᱟᱝ ᱧᱮᱞᱚᱜ ᱠᱟᱱᱟ, ᱢᱮᱱᱠᱷᱟᱱ ᱱᱤᱭᱟᱹ ᱦᱚᱸ ᱚᱱᱠᱟ ᱟᱸᱡᱚᱢ ᱟᱠᱟᱱᱟ, ᱡᱟᱦᱟᱸ ᱫᱚ ᱣᱤᱝᱥ 15 ᱰᱤᱜᱽᱨᱤ ᱨᱮᱭᱟᱜ ᱡᱟᱭᱜᱟ ᱡᱟᱦᱟᱸᱭ ᱵᱮᱱᱟᱣᱟ, ᱛᱚ ᱩᱱ ᱥᱚᱢᱚᱭ ᱯᱟᱭᱞᱚᱴ ᱦᱚᱸ ᱟᱹᱰᱤ ᱡᱟᱹᱥᱛᱤ ᱥᱤᱥᱴᱮᱢ ᱮᱠᱴᱤᱵᱷᱮᱴ ᱦᱩᱭᱩᱜ ᱠᱟᱱ ᱛᱟᱠᱚ ᱛᱟᱦᱮᱱᱟ᱾ ᱯᱟᱭᱞᱚᱴ ᱟᱜ ᱡᱩᱫᱤ ᱢᱤᱥᱤᱝ ᱞᱮᱱ ᱛᱟᱠᱚ ᱠᱷᱟᱡ, ᱱᱚᱝᱠᱟᱱ ᱥᱚᱢᱚᱭ ᱫᱚ ᱵᱟᱱᱟᱨ ᱤᱧᱡᱤᱱ ᱜᱮ ᱪᱮᱫ ᱦᱚᱸ ᱵᱟᱭ ᱠᱟᱹᱢᱤ ᱫᱟᱲᱮᱭᱟᱜᱼᱟ᱾ ᱪᱮᱫᱟᱜ ᱥᱮ ᱥᱤᱢᱯᱚᱞ ᱯᱷᱤᱡᱤᱠᱥ ᱮ ᱞᱟᱹᱭ ᱫᱟᱭ, ᱱᱤᱭᱟᱹ ᱞᱮᱥ ᱮᱨᱳᱰᱟᱭᱱᱟᱢᱤᱠ ᱠᱚᱱᱯᱷᱤᱜᱟᱨᱮᱥᱚᱱ ᱯᱞᱟᱥ ᱟᱜᱟᱨ ᱡᱩᱫᱤ ᱛᱟᱯᱢᱟᱱ ᱦᱚᱸ ᱟᱹᱰᱤ ᱡᱟᱹᱥᱛᱤ ᱛᱟᱦᱮᱱᱟ, ᱡᱟᱦᱟᱸ ᱫᱚ 40 ᱰᱤᱜᱽᱨᱤ ᱠᱷᱚᱱ 45 ᱰᱤᱜᱽᱨᱤ ᱵᱤᱪ ᱨᱮ, ᱛᱚ ᱩᱱ ᱥᱚᱢᱚᱭ ᱯᱞᱮᱱ ᱦᱚᱸ ᱴᱮᱠ ᱚᱯᱷ ᱞᱟᱹᱜᱤᱫ ᱥᱮ ᱪᱮᱛᱟᱱ ᱥᱮᱫ ᱩᱰᱟᱹᱱ ᱞᱟᱹᱜᱤᱫ ᱫᱤᱠᱠᱟᱛ ᱦᱩᱭᱩᱜ ᱛᱟᱭ ᱛᱟᱦᱮᱱᱟ᱾ ᱢᱮᱱᱠᱷᱟᱱ ᱩᱱ ᱦᱤᱞᱳᱜ ᱛᱟᱯᱢᱟᱱ ᱢᱟ 40 ᱰᱤᱜᱽᱨᱤ ᱥᱮᱱᱴᱤᱜᱨᱮᱰ ᱛᱟᱦᱮᱸ ᱠᱟᱱᱟ, ᱡᱚᱠᱷᱚᱱ 40 ᱠᱷᱚᱱ ᱪᱮᱛᱟᱱ ᱥᱮᱱᱴᱤᱜᱨᱮᱰ ᱛᱟᱦᱮᱱᱟ, ᱛᱚ ᱯᱞᱮᱱ ᱦᱚᱸ ᱪᱮᱛᱟᱱ ᱥᱮᱫ ᱩᱰᱟᱹᱜ ᱞᱟᱹᱜᱤᱫ ᱟᱹᱰᱤ ᱫᱤᱠᱠᱟᱛ᱾ ᱱᱤᱛᱚᱜ ᱱᱚᱣᱟ ᱜᱷᱚᱴᱱᱟ ᱟᱫᱷᱟᱨ ᱛᱮᱵᱚᱱ ᱧᱮᱞ ᱮᱫᱟ, ᱱᱤᱭᱟᱹ ᱡᱟᱦᱟᱸ ᱯᱞᱮᱱ ᱥᱟᱹᱦᱤ ᱨᱟᱱᱣᱮ ᱥᱯᱤᱰ ᱛᱮᱜᱮ ᱴᱮᱠ ᱚᱯᱷ ᱞᱮᱫᱟ, ᱟᱭᱟᱜ ᱯᱩᱨᱟᱹ 3.5 ᱠᱤᱞᱳᱢᱤᱴᱟᱨ ᱨᱟᱱᱣᱮ ᱠᱚᱢᱯᱞᱤᱴ ᱠᱟᱛᱮ ᱜᱮ ᱪᱮᱛᱟᱱ ᱥᱮᱫ ᱨᱟᱠᱟᱵᱚᱜ ᱨᱮᱭᱟᱜ ᱠᱳᱥᱤᱥ ᱠᱟᱫ ᱛᱟᱦᱮᱱᱟ᱾ ᱢᱮᱱᱠᱷᱟᱱ ᱱᱚᱣᱟ ᱠᱮ ᱵᱟᱫ ᱦᱚᱸ ᱵᱟᱹᱱᱩᱜᱼᱟ ᱠᱤ ᱯᱞᱮᱱ 100% ᱥᱟᱠᱥᱮᱥᱯᱷᱩᱞ ᱦᱩᱭ ᱫᱟᱲᱮᱭᱟᱜᱼᱟ᱾ ᱪᱮᱫᱟᱜ ᱥᱮ ᱯᱞᱮᱱ ᱨᱮᱫᱚ ᱠᱟᱹᱴᱤᱡ ᱢᱟᱨᱟᱝ ᱦᱚᱸ ᱡᱩᱫᱤ ᱱᱩᱠᱥᱟᱱ ᱦᱩᱭᱩᱜᱼᱟ ᱥᱮ ᱠᱟᱹᱴᱤᱡ ᱢᱟᱨᱟᱝ ᱦᱚᱸ ᱢᱤᱥᱴᱮᱠᱥ ᱦᱩᱭᱩᱜᱼᱟ, ᱛᱚ ᱱᱤᱭᱟᱹ ᱜᱷᱚᱴᱱᱟ ᱠᱨᱮᱥᱚᱜ ᱨᱮᱭᱟᱜ ᱟᱹᱰᱤ ᱡᱟᱹᱥᱛᱤ ᱥᱚᱢᱵᱷᱟᱵᱚᱱᱟ ᱛᱟᱦᱮᱱ ᱛᱟᱦᱮᱱᱟ᱾ ᱟᱨ ᱱᱤᱛᱚᱜ ᱫᱚᱥᱟᱨ ᱯᱷᱮᱠᱴᱚᱨ ᱦᱚᱸᱵᱚᱱ ᱠᱚᱱᱥᱤᱰᱟᱨᱟ, ᱮᱭᱟᱨᱠᱨᱟᱯᱷᱴ ᱨᱮᱭᱟᱜ ᱯᱨᱚᱵᱞᱮᱢ ᱫᱚ ᱤᱧᱡᱤᱱ ᱜᱮ ᱦᱩᱭ ᱫᱟᱲᱮᱭᱟᱜᱼᱟ᱾ ᱟᱜᱟᱨ ᱡᱩᱫᱤ ᱤᱧᱡᱤᱱ ᱨᱮᱭᱟᱜ ᱴᱳᱴᱟᱞ ᱯᱟᱨᱯᱷᱚᱨᱢᱮᱱᱥ ᱢᱚᱸᱡᱽ ᱛᱮ ᱵᱟᱭ ᱮᱢᱟᱣᱟᱭᱟ, ᱛᱚ ᱦᱟᱣᱟᱭ ᱡᱟᱦᱟᱡᱽ ᱥᱮ ᱯᱞᱮᱱ ᱠᱨᱮᱥᱚᱜ ᱨᱮᱭᱟᱜ ᱟᱹᱰᱤ ᱡᱟᱹᱥᱛᱤ ᱥᱚᱢᱵᱷᱟᱵᱚᱱᱟ ᱛᱟᱦᱮᱱᱟ᱾ ᱟᱨ ᱚᱱᱟ ᱠᱚ ᱵᱤᱪ ᱨᱮ ᱡᱩᱫᱤ ᱢᱤᱫᱴᱮᱱ ᱤᱧᱡᱤᱱ ᱜᱮ ᱵᱟᱭ ᱠᱟᱹᱢᱤᱭᱟ, ᱛᱚ ᱫᱚᱥᱟᱨ ᱤᱧᱡᱤᱱ ᱦᱚᱸ ᱚᱱᱟ ᱥᱟᱢᱵᱲᱟᱣ ᱞᱟᱹᱜᱤᱫ ᱢᱩᱥᱠᱤᱞ ᱯᱟᱲᱟᱣᱟᱭᱟ᱾ ᱯᱷᱤᱨ ᱤᱧᱡᱤᱱ ᱦᱤᱴ ᱞᱮᱱᱠᱷᱟᱱ ᱦᱚᱸ ᱱᱚᱝᱠᱟᱱᱟᱜ ᱠᱮᱥ ᱦᱩᱭᱩᱜ ᱛᱟᱦᱮᱱᱟ᱾ ᱥᱳ ᱱᱤᱛᱚᱜ ᱱᱚᱰᱮ ᱡᱟᱦᱟᱸ ᱥᱟᱣᱟᱞ ᱦᱤᱡᱩᱜ ᱠᱟᱱᱟ, ᱥᱟᱱᱟᱢ ᱠᱷᱚᱱ ᱢᱮᱱ ᱠᱟᱨᱚᱱ ᱫᱚ ᱪᱮᱫ ᱛᱟᱦᱮᱸ ᱠᱟᱱᱟ? ᱟᱹᱠᱷᱤᱨ ᱨᱩᱴ ᱠᱨᱚᱥ ᱫᱚ ᱪᱮᱫ ᱛᱟᱦᱮᱸ ᱠᱟᱱ ᱛᱟᱭᱟ? ᱟᱹᱠᱷᱤᱨ ᱯᱞᱮᱱ ᱟᱱᱱᱮᱪᱩᱨᱟᱞ ᱴᱮᱠ ᱚᱯᱷ ᱨᱮ ᱪᱮᱫᱟᱜ ᱛᱟᱦᱮᱸ ᱠᱟᱱᱟ? ᱴᱮᱠᱱᱤᱠᱟᱞ ᱤᱥᱩ ᱛᱟᱦᱮᱸ ᱠᱟᱱᱟ, ᱥᱮ ᱤᱧᱡᱤᱱ ᱨᱮᱭᱟᱜ ᱤᱥᱩ ᱛᱟᱦᱮᱸ ᱠᱟᱱᱟ, ᱥᱮ ᱤᱧᱡᱤᱱ ᱜᱮ ᱵᱟᱭ ᱠᱟᱹᱢᱤᱭᱮᱫ ᱠᱟᱱ ᱛᱟᱦᱮᱱᱟ, ᱥᱟᱭᱟᱫ ᱯᱟᱥᱮ ᱤᱧᱡᱤᱱ ᱜᱮ ᱡᱟᱢᱮᱱ, ᱥᱮ ᱯᱟᱭᱞᱚᱴ ᱥᱮᱫ ᱠᱷᱚᱱ ᱡᱟᱦᱟᱱᱟᱜ ᱢᱤᱥᱴᱮᱠ ᱛᱟᱦᱮᱸ ᱠᱟᱱᱟ? ᱪᱮᱫᱟᱜ ᱥᱮ ᱟᱜᱟᱨ ᱡᱩᱫᱤᱢ ᱧᱮᱞ ᱞᱮᱠᱷᱟᱱ ᱰᱮᱴᱟ ᱟᱫᱷᱟᱨ ᱛᱮ 60% ᱯᱟᱭᱞᱚᱴᱟᱜ ᱦᱚᱸ ᱫᱳᱥ ᱛᱟᱦᱮᱱ ᱛᱟᱦᱮᱱ, ᱡᱟᱦᱟᱸ ᱫᱚ ᱩᱱᱠᱩᱣᱟᱜ ᱯᱩᱨᱟᱹᱯᱩᱨᱤ ᱡᱤᱢᱢᱮᱫᱟᱨ ᱛᱟᱦᱮᱱ ᱠᱟᱱ ᱛᱟᱠᱚᱣᱟ ᱢᱤᱫᱴᱮᱱ ᱯᱞᱮᱱ ᱩᱰᱟᱹᱣ ᱞᱟᱹᱜᱤᱫ᱾ ᱛᱷᱚᱲᱟ ᱜᱟᱱ ᱨᱤᱥᱟᱨᱪ ᱠᱟᱛᱮ ᱤᱧ ᱧᱟᱢ ᱠᱮᱫᱟ, ᱡᱟᱦᱟᱸ ᱫᱚ ᱵᱟᱨᱭᱟ ᱯᱞᱮᱱ ᱟᱦᱢᱫᱟᱵᱟᱫ ᱞᱮᱠᱟᱜᱮ ᱠᱨᱮᱥ ᱦᱩᱭ ᱠᱟᱱᱟ᱾ ᱟᱨ ᱚᱱᱟ ᱯᱞᱮᱱ ᱨᱮ ᱪᱮᱫ ᱜᱷᱚᱴᱱᱟ ᱦᱩᱭ ᱞᱮᱱᱟ, ᱱᱤᱭᱟᱹ ᱨᱤᱥᱟᱨᱪ ᱟᱫᱷᱟᱨ ᱛᱮ ᱚᱱᱟ ᱠᱚᱦᱚᱸ ᱵᱚᱱ ᱵᱩᱡᱷᱟᱹᱣᱟ᱾ 20 ᱟᱜᱚᱥᱴ 2008, ᱢᱮᱰᱨᱤᱰ, ᱥᱯᱮᱱ ᱨᱮᱭᱟᱜ ᱨᱟᱱᱣᱮ 36 LMC ᱢᱮᱠᱰᱚᱱᱟᱞᱰ 82, ᱡᱟᱦᱟᱸ ᱫᱚ 172 ᱴᱤ ᱦᱚᱲ ᱠᱚ ᱫᱮᱡ ᱠᱟᱱ ᱛᱟᱦᱮᱱᱟ᱾ ᱟᱨ ᱚᱱᱟ ᱩᱰᱟᱹᱜ ᱞᱟᱹᱜᱤᱫ ᱮ ᱠᱳᱥᱤᱥ ᱠᱮᱫᱟ, ᱢᱮᱱᱠᱷᱟᱱ ᱚᱱᱟ 300 ᱢᱤᱴᱟᱨ ᱪᱟᱞᱟᱣ ᱠᱟᱛᱮ ᱠᱨᱮᱥ ᱦᱩᱭᱱᱟ᱾ ᱟᱨ ᱱᱚᱣᱟ ᱦᱟᱫᱥᱟ ᱨᱮ ᱞᱟᱜᱽᱵᱷᱟᱜᱽ 154 ᱴᱤ ᱦᱚᱲ ᱥᱯᱚᱴ ᱰᱮᱛᱷ ᱦᱩᱭᱮᱱ ᱛᱟᱠᱚᱣᱟ᱾ ᱱᱚᱰᱮ ᱮᱠᱡᱮᱠᱴᱞᱤ ᱜᱟᱹᱞᱛᱤ ᱪᱮᱫ ᱛᱟᱦᱮᱸ ᱠᱟᱱᱟ? ᱱᱚᱰᱮ ᱦᱚᱸ ᱟᱦᱢᱫᱟᱵᱟᱫ ᱨᱮᱭᱟᱜ ᱯᱞᱮᱱ ᱠᱨᱮᱥ ᱞᱮᱠᱟᱜᱮ ᱯᱷᱞᱮᱯ ᱟᱨ ᱯᱷᱞᱮᱯᱥ ᱵᱟᱝ ᱩᱰᱩᱠ ᱞᱮᱱᱟ᱾ ᱟᱨ ᱱᱤᱭᱟᱹ ᱨᱤᱥᱟᱨᱪ ᱚᱱᱩᱥᱟᱨ ᱛᱮ ᱢᱤᱫᱴᱮᱱ ᱜᱟᱹᱞᱛᱤ ᱧᱟᱢ ᱠᱟᱱᱟ, ᱡᱟᱦᱟᱸ ᱫᱚ ᱯᱟᱭᱞᱚᱴᱟᱜ᱾ ᱯᱟᱭᱞᱚᱴ ᱢᱮᱰᱤ ᱰᱤᱥᱴᱨᱮᱠᱥᱚᱱ ᱵᱟᱡᱟᱨ ᱛᱮ ᱚᱱᱟ ᱨᱮᱭᱟᱜ ᱦᱟᱫᱥᱟ ᱫᱚ ᱦᱩᱭ ᱠᱟᱱᱟ, ᱡᱟᱦᱟᱸ ᱫᱚ ᱯᱟᱭᱞᱚᱴ ᱟᱹᱰᱤ ᱤᱢᱯᱚᱨᱴᱮᱱᱴ ᱥᱴᱮᱯ ᱯᱷᱚᱞᱳ ᱨᱮᱭᱟᱜ ᱛᱟᱦᱮᱸ ᱠᱟᱱ ᱛᱟᱭᱟ, ᱢᱮᱱᱠᱷᱟᱱ ᱚᱱᱟ ᱥᱴᱮᱯᱥ ᱵᱟᱭ ᱯᱷᱚᱞᱳ ᱞᱮᱫᱟ, ᱡᱟᱦᱟᱸ ᱫᱚ ᱯᱞᱮᱱ ᱨᱮᱭᱟᱜ ᱮᱝᱜᱮᱞ 10 ᱥᱮ 15 ᱰᱤᱜᱽᱨᱤ ᱨᱮᱭᱟᱜ ᱡᱟᱦᱟᱸ ᱯᱷᱞᱮᱯ ᱟᱨ ᱯᱷᱞᱮᱯᱥ ᱨᱮᱭᱟᱜ ᱮᱝᱜᱮᱞ ᱮ ᱵᱮᱱᱟᱣ ᱛᱟᱦᱮᱱᱟ, ᱚᱱᱟ ᱵᱟᱭ ᱵᱮᱱᱟᱣ ᱫᱟᱲᱮᱭᱟᱫᱟ᱾ ᱴᱮᱠᱱᱤᱠᱮᱞ ᱤᱥᱩ ᱦᱚᱸ ᱦᱩᱭ ᱞᱮᱱᱟ, ᱡᱚᱠᱷᱚᱱ ᱯᱞᱮᱱ ᱢᱮᱱᱴᱮᱱᱮᱱᱥ ᱥᱚᱢᱚᱭ ᱡᱟᱦᱟᱸ ᱫᱚ ᱢᱤᱫᱴᱮᱱ ᱯᱟᱨᱴᱥ ᱠᱚ ᱢᱮᱛᱟᱜ ᱠᱟᱱᱟ ᱨᱤᱭᱮᱞᱤ R2 systems, ᱡᱟᱦᱟᱸ ᱫᱚ ᱚᱱᱟ ᱠᱚ ᱚᱪᱚᱜ ᱟᱠᱟᱫ ᱛᱟᱦᱮᱱᱟ ᱟᱞᱚ ᱳᱵᱷᱟᱨ ᱦᱤᱴᱤᱝᱚᱜ ᱞᱟᱹᱜᱤᱫ ᱛᱮ, ᱡᱟᱦᱟᱸ ᱫᱚ ᱯᱟᱭᱞᱚᱴ ᱦᱚᱸ ᱱᱤᱭᱟᱹ ᱫᱚ ᱵᱟᱭ ᱵᱟᱲᱟᱭ ᱟᱠᱟᱫ ᱛᱟᱦᱮᱱᱟ, ᱟᱨ ᱡᱟᱦᱟᱸᱭ ᱢᱮᱠᱟᱱᱤᱠᱮᱞ ᱮ ᱛᱟᱦᱮᱸ ᱠᱟᱱᱟ ᱩᱱᱤ ᱦᱚᱸ ᱱᱤᱭᱟᱹ ᱫᱚ ᱵᱟᱠᱚ ᱚᱞ ᱠᱟᱣᱫᱮ ᱛᱟᱦᱮᱱᱟ, ᱡᱟᱦᱟᱸ ᱫᱚ ᱨᱤᱭᱮᱞᱤ R2 systems ᱢᱤᱫᱴᱮᱡ ᱥᱤᱠᱤᱭᱩᱨᱤᱴᱤ ᱥᱤᱥᱴᱮᱢᱥ ᱦᱚᱸ ᱠᱚ ᱢᱮᱛᱟᱣᱟᱜ ᱠᱟᱱᱟ, ᱡᱟᱦᱟᱸ ᱫᱚ ᱚᱱᱟᱛᱮ ᱟᱞᱟᱨᱢ ᱵᱟᱡᱟᱜ ᱛᱟᱦᱮᱱᱟ᱾ ᱟᱨ ᱟᱞᱟᱨᱢ ᱵᱟᱡᱟᱣ ᱫᱚᱨᱠᱟᱨ ᱠᱟᱱᱟ, ᱟᱜᱟᱨ ᱟᱞᱟᱨᱢ ᱵᱟᱝ ᱵᱟᱡᱟᱜᱼᱟ ᱛᱚ ᱯᱟᱭᱞᱚᱴ ᱦᱚᱸ ᱪᱮᱫ ᱦᱚᱸ ᱵᱟᱠᱚ ᱵᱩᱡᱽ ᱫᱟᱲᱮᱭᱟᱜᱼᱟ ᱠᱤ ᱚᱠᱟ ᱴᱷᱮᱡ ᱯᱟᱨᱮᱥᱟᱱᱤ ᱢᱮᱱᱟᱜᱼᱟ, ᱚᱠᱟ ᱴᱷᱮᱡ ᱫᱤᱠᱠᱟᱛ ᱢᱮᱱᱟᱜᱼᱟ᱾ ᱟᱨ ᱱᱤᱭᱟᱹ ᱰᱤᱥᱴᱮᱠ ᱣᱟᱡᱟ ᱛᱮᱜᱮ ᱯᱞᱮᱱ 10 ᱠᱷᱚᱡ 15 ᱥᱮᱠᱮᱱᱰ ᱨᱟᱱᱣᱮ ᱦᱟᱛᱟᱣ ᱠᱟᱛᱮ 300 ᱢᱤᱴᱟᱨ ᱪᱮᱛᱟᱱ ᱨᱟᱠᱟᱵ ᱠᱟᱛᱮ ᱞᱟᱜᱽᱵᱷᱟᱜᱽ 800 ᱢᱤᱴᱟᱨ ᱪᱟᱞᱟᱣ ᱠᱟᱛᱮ ᱚᱱᱟ ᱠᱨᱮᱥ ᱮᱱᱟ᱾ ᱟᱦᱢᱮᱫᱟᱵᱟᱫᱽ ᱯᱞᱮᱱ ᱨᱮᱭᱟᱜ ᱴᱮᱠᱚᱯ ᱥᱯᱤᱰ ᱛᱤᱱᱟᱹᱜ ᱛᱟᱦᱮᱸ ᱠᱟᱱᱟ? ᱱᱤᱭᱟᱹ ᱰᱮᱴᱟ ᱰᱤᱥᱠᱞᱳᱡᱽ ᱞᱟᱦᱟᱨᱮ ᱢᱤᱫᱴᱮᱱ ᱵᱚᱱ ᱧᱮᱞᱟ, 1987 ᱟᱢᱮᱨᱤᱠᱟ ᱨᱮ ᱢᱤᱫᱴᱮᱱ ᱯᱞᱮᱱ ᱠᱨᱮᱥ ᱞᱮᱱᱟ ᱟᱨ ᱚᱱᱟ ᱨᱮᱦᱚᱸ ᱱᱚᱝᱠᱟ ᱜᱮ ᱯᱟᱭᱞᱚᱴᱟᱜ ᱜᱟᱹᱞᱛᱤ ᱛᱟᱦᱮᱸ ᱠᱟᱱᱟ᱾ ᱯᱷᱤᱨ ᱚᱱᱟ ᱨᱮ 156 ᱴᱤ ᱦᱚᱲ ᱠᱚ ᱫᱮᱡ ᱠᱟᱱ ᱛᱟᱦᱮᱱᱟ, ᱢᱮᱱᱠᱷᱟᱱ ᱥᱟᱱᱟᱢ ᱴᱳᱴᱟᱞ ᱥᱯᱚᱴ ᱰᱮᱛᱷ ᱦᱩᱭᱮᱱ ᱛᱟᱠᱚᱣᱟ᱾ ᱟᱨ ᱱᱤᱭᱟᱹ ᱨᱮ ᱜᱟᱹᱞᱛᱤ ᱫᱚ ᱪᱮᱫ ᱛᱟᱦᱮᱸ ᱠᱟᱱᱟ? ᱚᱱᱟ ᱟᱞᱟᱨᱢ ᱥᱤᱥᱴᱮᱢ ᱜᱮ᱾ ᱟᱞᱟᱨᱢ ᱥᱤᱥᱴᱮᱢ ᱚᱱᱟ ᱵᱟᱝ ᱪᱟᱹᱞᱩ ᱞᱮᱱᱟ, ᱯᱟᱭᱞᱚᱴ ᱦᱚᱸ ᱵᱟᱠᱚ ᱵᱩᱡᱷᱟᱹᱣ ᱫᱟᱲᱮᱭᱟᱫᱟ᱾ ᱟᱪᱪᱷᱟ, ᱟᱦᱢᱮᱫᱟᱵᱟᱫᱽ ᱨᱮᱭᱟᱜ ᱡᱟᱦᱟᱸ ᱯᱞᱮᱱ ᱵᱳᱭᱤᱝ ᱥᱤᱥᱴᱮᱢ ᱨᱮ ᱢᱤᱫᱴᱮᱱ ᱟᱹᱰᱤ ᱥᱴᱨᱚᱝ ᱟᱞᱟᱨᱢ ᱥᱤᱥᱴᱮᱢ ᱠᱚ ᱯᱷᱤᱴ ᱠᱟᱫᱟ, ᱡᱟᱦᱟᱸ ᱫᱚ ᱵᱤᱱᱟᱹ ᱯᱟᱨᱢᱤᱥᱚᱱ ᱛᱮ ᱚᱱᱟ ᱯᱞᱮᱱ ᱞᱟᱦᱟ ᱦᱚᱸ ᱵᱟᱝ ᱞᱟᱦᱟᱜ ᱥᱮ ᱪᱮᱛᱟᱱ ᱥᱮ ᱩᱰᱟᱹᱣ ᱦᱚᱸ ᱵᱟᱝ ᱩᱰᱟᱹᱜᱼᱟ᱾ ᱚᱱᱟ ᱤᱭᱟᱹᱛᱮ ᱥᱟᱭᱮᱫ ᱯᱟᱥᱮ ᱴᱮᱠᱱᱤᱠᱮᱞ ᱤᱥᱩ ᱥᱮ ᱤᱢᱯᱨᱚᱯᱟᱨ ᱤᱧᱡᱤᱱ ᱨᱮ ᱢᱮᱱᱴᱮᱱᱮᱱᱥ ᱵᱟᱝ ᱛᱟᱦᱮᱸ ᱠᱟᱱ ᱞᱮᱠᱟᱛᱮ ᱰᱤᱮᱠᱴᱤᱵᱷᱮᱴ ᱦᱩᱭᱱᱟ ᱥᱟᱭᱮᱫ᱾ ᱱᱚᱣᱟ ᱡᱩᱫᱤᱢ ᱱᱳᱴᱤᱥᱟ ᱥᱮ, ᱛᱚ ᱵᱟᱱᱟᱨ ᱱᱚᱨᱛᱷ ᱣᱮᱥᱴ ᱣᱟᱞᱟ ᱡᱟᱦᱟᱸ ᱯᱞᱮᱱ ᱠᱨᱮᱥ ᱦᱩᱭ ᱞᱮᱱᱟ, ᱚᱱᱟ ᱟᱨ ᱟᱦᱢᱮᱫᱟᱵᱟᱫᱽ ᱣᱟᱞᱟ ᱠᱨᱮᱥ ᱦᱚᱸ ᱥᱮᱢ ᱴᱩ ᱥᱮᱢ ᱢᱤᱞᱟᱹᱜ᱾ ᱥᱟᱱᱟᱢ ᱠᱷᱚᱱ ᱞᱟᱦᱟ ᱱᱤᱭᱟᱹ ᱧᱮᱞ ᱢᱮ, AI ᱰᱨᱤᱢ ᱞᱟᱭᱱᱟᱨ, ᱡᱟᱦᱟᱸ ᱫᱚ ᱵᱟᱱᱟᱨ ᱮᱭᱟᱨᱠᱨᱟᱯᱷᱴ ᱠᱷᱚᱡ ᱟᱹᱰᱤ ᱡᱟᱹᱥᱛᱤ ᱥᱴᱨᱚᱝ ᱥᱮ ᱯᱟᱣᱟᱨᱯᱷᱩᱞ ᱦᱚᱸ ᱛᱟᱦᱮᱸ ᱠᱟᱱᱟ, ᱣᱟᱡᱟᱱ ᱦᱚᱸ ᱛᱟᱦᱮᱸ ᱠᱟᱱᱟ, ᱟᱨ ᱱᱚᱣᱟ ᱨᱮᱭᱟᱜ ᱣᱤᱝ ᱥᱯᱮᱱᱥ ᱦᱚᱸ ᱟᱹᱰᱤ ᱞᱟᱹᱴᱩ ᱛᱟᱦᱮᱸ ᱠᱟᱱᱟ, ᱟᱨ ᱱᱤᱭᱟᱹ ᱨᱮ ᱪᱮᱛᱟᱱ ᱥᱮᱫ ᱩᱰᱟᱹᱜ ᱞᱟᱹᱜᱤᱫ ᱟᱹᱰᱤ ᱡᱟᱹᱥᱛᱤ ᱯᱚᱴᱮᱱᱥᱤᱭᱟᱞ ᱮ ᱧᱟᱢᱮᱫ ᱠᱟᱱ ᱛᱟᱦᱮᱱᱟ᱾ ᱟᱨ ᱚᱱᱟ ᱤᱭᱟᱹ ᱛᱮᱜᱮ AI ᱰᱨᱤᱢ ᱞᱟᱭᱱᱟᱨ ᱪᱮᱛᱟᱱ ᱥᱮᱫ ᱪᱟᱞᱟᱣ ᱠᱟᱛᱮ ᱟᱭᱟᱜ ᱨᱩᱯ ᱵᱟᱭ ᱵᱚᱫᱚᱞ ᱫᱟᱲᱮᱭᱟᱫᱟ᱾ ᱟᱨ ᱫᱚᱥᱟᱨ ᱠᱟᱛᱷᱟ ᱱᱚᱣᱟ ᱦᱚᱸ ᱦᱩᱭ ᱫᱟᱲᱮᱭᱟᱜᱼᱟ, ᱡᱟᱦᱟᱸ ᱯᱞᱮᱱ ᱨᱮᱭᱟᱜ ᱤᱧᱡᱤᱱ ᱢᱮᱱᱟᱜᱼᱟ, ᱚᱱᱟ ᱢᱤᱫᱴᱮᱱ ᱤᱧᱡᱤᱱ ᱦᱚᱸ ᱯᱷᱮᱞ ᱦᱩᱭ ᱫᱟᱲᱮᱭᱟᱜᱼᱟ, ᱥᱮ ᱵᱟᱱᱟᱨ ᱤᱧᱡᱤᱱ ᱦᱚᱸ ᱯᱷᱮᱞ ᱦᱩᱭ ᱫᱟᱲᱮᱭᱟᱜᱼᱟ, ᱡᱟᱦᱟᱸ ᱣᱟᱡᱟᱛᱮ ᱯᱞᱮᱱ ᱛᱷᱚᱲᱟ ᱥᱟᱺᱜᱤᱧ ᱪᱟᱞᱟᱣ ᱠᱟᱛᱮ ᱜᱮ ᱰᱤᱥᱠᱨᱮᱥ ᱮᱱᱟ᱾ ᱯᱞᱮᱱ ᱨᱮ ᱵᱟᱨᱭᱟ ᱵᱞᱮᱠ ᱵᱚᱠᱥ ᱛᱟᱦᱮᱱ ᱛᱟᱦᱮᱱᱟ, ᱡᱟᱦᱟᱸ ᱫᱚ ᱢᱤᱫᱴᱮᱱ ᱵᱞᱮᱠ ᱵᱚᱠᱥ ᱫᱚ ᱠᱚ ᱢᱮᱛᱟᱜ ᱠᱟᱱᱟ ᱠᱨᱟᱣᱩᱰ ᱵᱷᱚᱭᱮᱥ ᱨᱮᱠᱚᱨᱰᱟᱨ, ᱡᱟᱦᱟᱸ ᱫᱚ ᱚᱱᱟ ᱯᱞᱮᱱ ᱵᱷᱤᱛᱨᱤ ᱨᱮᱭᱟᱜ ᱡᱟᱦᱟᱸ ᱛᱤᱱᱟᱹᱜ ᱜᱮ ᱵᱷᱚᱭᱮᱥ ᱛᱟᱦᱮᱱᱟ ᱥᱟᱱᱟᱢᱮ ᱨᱮᱠᱚᱨᱰ ᱛᱟᱦᱮᱱᱟ, ᱥᱮ ᱯᱞᱮᱱ ᱵᱷᱤᱛᱨᱤ ᱨᱮ ᱡᱟᱦᱟᱸ ᱯᱟᱭᱞᱚᱴ ᱢᱮᱱᱟᱜ ᱠᱤᱱᱟ ᱩᱱᱠᱤᱱ ᱪᱮᱫ ᱠᱤᱱ ᱜᱟᱞᱢᱟᱨᱟᱜ ᱠᱟᱱᱟ, ᱤᱧᱡᱤᱱ ᱨᱮᱭᱟᱜ ᱪᱮᱫ ᱯᱨᱚᱵᱞᱮᱢ ᱢᱮᱱᱟᱜᱼᱟ, ᱥᱟᱱᱟᱢ ᱨᱮᱠᱚᱨᱰᱚᱜ ᱛᱟᱦᱮᱱᱟ᱾ ᱟᱨ ᱫᱚᱥᱟᱨ ᱵᱚᱠᱥ ᱨᱮᱭᱟᱜ ᱧᱩᱛᱩᱢ ᱫᱚ ᱠᱟᱱᱟ ᱯᱷᱞᱤᱯ ᱰᱟᱴᱟ ᱨᱮᱠᱚᱨᱰᱟᱨ᱾ ᱱᱚᱣᱟ ᱨᱮᱫᱚ ᱥᱟᱱᱟᱢ ᱴᱮᱠᱱᱤᱠᱟᱞ ᱰᱤᱴᱮᱞᱥ ᱨᱮᱠᱚᱨᱰᱚᱜ ᱛᱟᱦᱮᱱᱟ, ᱡᱮᱥᱮ altitude, oil speed, performance, electrical systems ᱨᱮᱭᱟᱜ ᱥᱴᱮᱴᱟᱥ ᱥᱮ ᱤᱧᱡᱤᱱ ᱨᱮᱭᱟᱜ ᱥᱴᱮᱴᱟᱥ, ᱱᱤᱭᱟᱹ ᱠᱚ ᱧᱮᱞᱚᱜᱚᱜ ᱛᱟᱦᱮᱱᱟ᱾ ᱟᱨ ᱱᱚᱣᱟ ᱯᱞᱮᱱ ᱨᱮ ᱱᱤᱛ ᱫᱷᱟᱹᱵᱤᱡ ᱛᱮ ᱢᱤᱫᱴᱮᱱ ᱜᱮ ᱵᱞᱮᱠ ᱵᱚᱠᱥ ᱠᱚ ᱧᱟᱢ ᱠᱟᱫᱟ, ᱟᱨ ᱢᱤᱫᱴᱮᱱ ᱵᱚᱠᱥ ᱧᱟᱢ ᱞᱟᱹᱜᱤᱫ ᱡᱟᱹᱨᱤ ᱜᱮ ᱢᱮᱱᱟᱜ ᱠᱚᱣᱟ ᱥᱮᱸᱫᱽᱨᱟ ᱨᱮ᱾ ᱛᱤᱱᱟᱹᱜ ᱫᱩᱠ ᱨᱮᱭᱟᱜ ᱠᱟᱛᱷᱟ ᱠᱟᱱᱟ ᱜᱟᱛᱮ ᱠᱚ, ᱯᱚᱞ ᱵᱷᱚᱨ ᱨᱮ ᱟᱹᱰᱤ ᱜᱟᱱ ᱦᱚᱲ ᱠᱚᱣᱟᱜ ᱡᱤᱣᱤ ᱪᱟᱞᱟᱣ ᱮᱱ ᱛᱟᱠᱚᱣᱟ, ᱛᱤᱱᱟᱹᱜ ᱦᱚᱲᱟᱜ ᱯᱷᱮᱢᱤᱞᱤ ᱵᱮᱨᱵᱟᱫ ᱮᱱ ᱛᱟᱠᱚᱣᱟ, ᱟᱨ ᱛᱤᱱᱟᱹᱜ ᱦᱚᱲᱟᱜ ᱯᱷᱮᱢᱤᱞᱤ ᱩᱡᱟᱹᱲ ᱪᱟᱵᱟᱭᱮᱱ ᱛᱟᱠᱚᱣᱟ, ᱛᱤᱱᱟᱹᱜ ᱦᱚᱲᱟᱜ ᱦᱚᱲᱢᱚ ᱥᱮᱸᱜᱮᱞ ᱛᱮ ᱛᱚᱨᱚᱡ ᱵᱮᱱᱟᱣ ᱠᱟᱛᱮ ᱦᱟᱥᱟ ᱨᱮ ᱢᱤᱞᱟᱹᱣ ᱮᱱ ᱛᱟᱠᱚᱣᱟ᱾ ᱢᱮᱱᱠᱷᱟᱱ ᱱᱚᱣᱟ ᱨᱮᱭᱟᱜ ᱯᱚᱨᱤᱱᱟᱢ ᱪᱮᱫ ᱦᱩᱭᱩᱜᱼᱟ, ᱟᱸᱡᱚᱢ ᱠᱟᱛᱮ ᱟᱹᱰᱤ ᱥᱚᱠ ᱜᱮᱢ ᱟᱹᱭᱠᱟᱹᱣ ᱠᱮᱭᱟ, ᱡᱟᱦᱟᱸ ᱫᱚ ᱞᱮᱴᱮᱥᱴ ᱵᱟᱭᱩᱭᱟᱱ ᱚᱫᱷᱤᱱᱤᱭᱚᱢ ᱠᱮ ᱛᱟᱦᱟᱛ ᱡᱟᱦᱟᱸ ᱠᱟᱹᱱᱩᱱ ᱠᱚ ᱞᱟᱹᱜᱩ ᱟᱠᱟᱫᱟ, ᱚᱱᱟ ᱨᱮ ᱞᱟᱹᱭ ᱫᱟᱭ, ᱡᱟᱦᱟᱸ ᱫᱚ ᱮᱭᱟᱨᱞᱟᱭᱤᱱ 1 ᱠᱟᱨᱳᱲ ᱨᱮᱭᱟᱜ ᱡᱩᱨᱢᱟᱱᱟᱭ ᱞᱟᱜᱟᱣᱟ, ᱪᱟᱦᱮ ᱚᱱᱟ ᱡᱟᱦᱟᱸ ᱛᱤᱱᱟᱹᱜ ᱜᱮ ᱥᱤᱠᱤᱭᱳᱨ ᱢᱮᱱᱟᱜ, 1 ᱠᱟᱨᱳᱲ ᱵᱟᱥ᱾ ᱡᱟᱦᱟᱸᱴᱟᱜ ᱠᱳᱢᱯᱟᱱᱤ ᱨᱮᱭᱟᱜ ᱰᱮᱞᱤ ᱨᱮᱵᱷᱮᱱᱤᱭᱩ 100 ᱠᱟᱨᱳᱲ ᱢᱮᱱᱟᱜᱼᱟ, ᱛᱚ ᱩᱱᱤ ᱫᱚ 1 ᱠᱟᱨᱳᱲ ᱮᱢ ᱨᱮᱫᱚ ᱪᱮᱫ ᱵᱮᱠᱷᱟᱭ ᱟᱹᱭᱠᱟᱹᱣᱟ? ᱱᱚᱣᱟ ᱢᱟ ᱮᱱ ᱨᱮᱦᱚᱸ ᱟᱯᱰᱮᱴ ᱯᱷᱟᱭᱤᱱ ᱠᱟᱱ, ᱢᱮᱱᱠᱷᱟᱱ ᱡᱚᱠᱷᱚᱱ ᱵᱟᱹᱯᱩ ᱛᱟᱠᱚ, ᱫᱟᱫᱟ ᱛᱟᱠᱚ ᱚᱠᱛᱮ ᱨᱮ ᱡᱟᱦᱟᱸ ᱱᱤᱭᱚᱢ ᱛᱟᱦᱮᱸ ᱠᱟᱱᱟ, ᱚᱱᱟ ᱨᱮᱫᱚ 10 ᱞᱟᱠᱷ ᱡᱩᱨᱢᱟᱱᱟ ᱛᱟᱦᱮᱸ ᱠᱟᱱᱟ᱾ ᱛᱚ ᱜᱟᱛᱮ ᱠᱚ, ᱱᱚᱣᱟ ᱜᱷᱚᱴᱱᱟ ᱛᱮᱫᱚ ᱵᱩᱡᱷᱟᱹᱣ ᱧᱟᱢᱚᱜ ᱠᱟᱱᱟ ᱡᱮ ᱟᱢ ᱡᱟᱦᱟᱸ ᱛᱤᱱᱟᱹᱜ ᱥᱤᱠᱤᱭᱳᱨ ᱮᱢ ᱛᱟᱦᱮᱱ, ᱡᱟᱦᱟᱸ ᱛᱤᱱᱟᱹᱜ ᱢᱚᱡᱽ ᱡᱟᱭᱜᱟ ᱨᱮᱢ ᱛᱟᱦᱮᱱ, ᱡᱟᱦᱟᱸ ᱜᱷᱚᱴᱱᱟ ᱨᱮᱭᱟᱜ ᱛᱟᱦᱮᱱᱟ, ᱚᱱᱟ ᱫᱚ ᱜᱷᱟᱹᱴᱤᱛᱚᱜ ᱜᱮᱭᱟ᱾ ᱚᱱᱟ ᱤᱭᱟᱹᱛᱮ ᱟᱯᱮ ᱡᱟᱦᱟᱱᱟᱜ ᱤᱪᱪᱷᱟ ᱢᱮᱱᱟᱜ ᱛᱟᱯᱮᱭᱟ, ᱚᱱᱟ ᱠᱟᱹᱢᱤ ᱛᱟᱵᱚᱱ ᱯᱮ᱾ ᱟᱨ ᱱᱚᱝᱠᱟᱱᱟᱜ ᱜᱷᱚᱴᱱᱟ ᱫᱚ ᱫᱤᱱ ᱯᱨᱚᱛᱤᱫᱤᱱ ᱦᱩᱭᱩᱜ ᱛᱮᱜᱮ ᱛᱟᱦᱮᱱᱟ᱾ ᱢᱮᱱᱠᱷᱟᱱ ᱱᱤᱭᱟᱹ ᱠᱚᱫᱚ ᱱᱚᱡᱚᱨ ᱟᱱᱫᱟᱡ ᱠᱟᱛᱮ ᱟᱵᱚᱣᱟᱜ ᱟᱯᱱᱟᱨ ᱠᱟᱹᱢᱤ ᱨᱮ ᱯᱷᱳᱠᱟᱥ ᱛᱟᱵᱚᱱ ᱯᱮ ᱟᱨ ᱞᱟᱦᱟ ᱥᱮᱫ ᱵᱟᱲᱦᱟᱜ ᱨᱮᱭᱟᱜ ᱯᱮ ᱠᱩᱨᱩᱢᱩᱴᱩᱭ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱮ ᱛᱤᱱᱟᱹᱜ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱵᱚᱠᱥ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱟᱨ ᱡᱟᱦᱟᱸᱭ ᱠᱚ ᱵᱟᱯᱮ ᱞᱟᱭᱤᱠ ᱠᱟᱜ ᱛᱟᱵᱚᱱᱟ, ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ ᱟᱨ ᱡᱟᱫᱟ ᱥᱮ ᱡᱟᱫᱟ ᱯᱮ ᱥᱮᱭᱟᱨ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱡᱚᱦᱟᱨ᱾